ᱴᱨᱟᱭᱤᱵᱽ ᱴᱤᱵᱷᱤ ᱠᱷᱚᱵᱚᱨ ᱨᱮᱱᱟᱜ ᱡᱮᱨ ᱛᱮ ᱛᱮᱦᱮᱧ ᱵᱟᱫᱚᱨᱵᱚᱱᱤ ᱟᱜᱚᱭᱟ ᱛᱟᱞᱟᱨᱮ ᱢᱮᱱᱟᱜ ᱟᱠᱟᱫ ᱠᱷᱟᱹᱠᱲᱤ ᱜᱟᱰᱟ ᱧᱮᱞ ᱮ ᱥᱮᱴᱮᱨ ᱞᱮᱱᱟ ᱵᱤᱨ ᱢᱚᱱᱛᱨᱤ ᱵᱤᱨᱵᱟᱦᱟ ᱦᱟᱸᱥᱫᱟ᱾ ᱢᱮᱱᱫᱚ ᱜᱟᱰᱟ ᱦᱟᱱᱟ ᱯᱟᱨᱚᱢ ᱟᱨ ᱱᱚᱣᱟ ᱯᱟᱨᱚᱢ ᱵᱟᱱᱟᱨ ᱫᱷᱟᱨᱮ ᱛᱟᱲᱟᱢ ᱠᱟᱛᱮᱫ ᱜᱚᱴᱟ ᱯᱟᱥᱴᱟ ᱧᱮᱞ ᱠᱮᱫᱟᱭ, ᱥᱟᱶᱛᱮ ᱚᱱᱟ ᱥᱩᱨ ᱥᱩᱯᱩᱨ ᱦᱚᱲ ᱠᱚ ᱥᱟᱞᱟᱜ ᱧᱮᱯᱮᱞ, ᱨᱚᱯᱚᱲ ᱟᱨ ᱟᱱᱟᱴ ᱮᱴᱠᱮᱴᱚᱬᱮ ᱨᱮᱱᱟᱜ ᱠᱟᱛᱷᱟ ᱠᱚᱦᱚᱸᱭ ᱟᱸᱡᱚᱢ ᱠᱮᱫᱟ᱾ ᱢᱮᱱᱫᱚ ᱱᱚᱣᱟ ᱞᱟᱦᱟ ᱴᱨᱟᱭᱤᱵᱽ ᱴᱤᱵᱷᱤ ᱨᱮᱱᱟᱜ ᱠᱮᱢᱮᱨᱟ ᱥᱟᱢᱟᱝ ᱨᱮ ᱟᱹᱛᱩ ᱦᱚᱲ ᱠᱚ ᱞᱟᱹᱭ ᱞᱮᱫᱟ ᱡᱮ ᱡᱩᱫᱤ ᱯᱚᱧᱪᱟᱭᱮᱛ ᱵᱟᱪᱷᱱᱟᱣ ᱢᱟᱲᱟᱝ ᱨᱮ ᱚᱱᱟ ᱜᱟᱰᱟ ᱨᱮᱱᱟᱜ ᱠᱟᱹᱢᱤ ᱦᱚᱨᱟ ᱵᱟᱝ ᱮᱛᱚᱦᱚᱵᱚᱜᱚᱜᱼᱟ, ᱮᱱᱛᱮ ᱠᱷᱟᱱ ᱜᱟᱰᱟ ᱵᱟᱱᱟᱨ ᱯᱟᱥᱴᱟ ᱵᱩᱛᱷ ᱨᱮᱜᱮ ᱯᱚᱧᱪᱟᱭᱮᱛ ᱵᱷᱳᱴ ᱠᱚ ᱵᱚᱭᱠᱚᱴᱟ᱾ ᱛᱮᱦᱮᱧ ᱴᱷᱤᱠ 1 ᱵᱟᱡᱟ ᱚᱠᱛᱮ ᱵᱤᱨ ᱢᱚᱱᱛᱨᱤ ᱵᱤᱨᱵᱟᱦᱟ ᱦᱟᱸᱥᱫᱟ ᱟᱜᱚᱭᱟ ᱟᱨ ᱵᱟᱫᱚᱨᱵᱚᱱᱤ ᱛᱟᱞᱟᱨᱮ ᱢᱮᱱᱟᱜ ᱟᱠᱟᱫ ᱠᱷᱟᱹᱠᱲᱤ ᱜᱟᱰᱟ ᱧᱮᱞ ᱮ ᱪᱟᱞᱟᱣ ᱞᱮᱱᱟ᱾ ᱥᱟᱶᱛᱮ ᱛᱟᱦᱮᱸ ᱟᱠᱟᱱᱟᱭ ᱡᱷᱟᱲᱜᱨᱟᱢ ᱢᱤᱭᱩᱱᱤᱥᱤᱯᱟᱞᱤᱴᱤ ᱪᱮᱭᱟᱨᱢᱮᱱ ᱢᱟᱫᱷᱚᱵᱤ ᱵᱤᱥᱣᱟᱥ᱾ ᱵᱟᱱᱟ ᱦᱚᱲ ᱜᱮ ᱜᱟᱰᱟ ᱦᱟᱱᱟ ᱥᱟ ᱠᱤᱱ ᱯᱟᱨᱚᱢ ᱮᱱᱟ ᱟᱨ ᱯᱟᱨᱚᱢ ᱠᱟᱛᱮ ᱨᱩᱣᱟᱹᱲ ᱦᱮᱡ ᱛᱟᱭᱚᱢ ᱟᱹᱛᱩ ᱦᱚᱲ ᱥᱟᱞᱟᱜ ᱠᱤᱱ ᱨᱚᱯᱚᱲ ᱮᱱᱟ᱾ ᱟᱹᱛᱩ ᱦᱚᱲᱟᱜ ᱞᱟᱹᱭ ᱡᱮ ᱟᱹᱰᱤ ᱫᱷᱟᱣ ᱥᱚᱨᱠᱟᱨ ᱴᱷᱮᱱ ᱱᱚᱣᱟ ᱜᱟᱰᱟ ᱨᱮᱱᱟᱜ ᱵᱨᱤᱡᱽ ᱵᱮᱱᱟᱣ ᱵᱟᱵᱚᱫ ᱛᱮᱠᱚ ᱱᱮᱦᱚᱨ ᱡᱚᱦᱟᱨ ᱟᱠᱟᱱᱟ, ᱢᱮᱱᱠᱷᱟᱱ ᱠᱷᱟᱹᱞᱤ ᱱᱮᱦᱚᱨ ᱡᱚᱦᱟᱨ ᱜᱮ ᱦᱩᱭ ᱟᱠᱟᱱᱟ, ᱠᱟᱹᱢᱤ ᱫᱚ ᱵᱟᱝ ᱦᱩᱭ ᱟᱠᱟᱱᱟ᱾ ᱚᱱᱟᱛᱮ ᱱᱤᱭᱟᱹ 24 ᱱᱚᱵᱷᱮᱢᱵᱚᱨ ᱟᱹᱛᱩ ᱦᱚᱲ ᱠᱚ ᱜᱟᱞᱢᱟᱨᱟᱣ ᱞᱮᱫᱟ ᱟᱨ ᱱᱚᱣᱟ ᱠᱩᱨᱩᱢᱩᱴᱩ ᱨᱮᱠᱤᱱ ᱛᱟᱦᱮᱸ ᱟᱠᱟᱱᱟ ᱯᱚᱫᱽᱢᱚᱥᱨᱤ ᱠᱷᱮᱨᱣᱟᱞ ᱥᱚᱨᱮᱱ ᱟᱨ ᱥᱟᱦᱤᱛᱛᱚ ᱮᱠᱟᱰᱮᱢᱤ ᱟᱹᱪᱤᱵ ᱟᱠᱟᱫ ᱱᱤᱨᱚᱧᱡᱚᱱ ᱦᱟᱸᱥᱫᱟ᱾ ᱨᱚᱜᱷᱩᱱᱟᱛᱷᱯᱩᱨ᱾ ᱟᱪᱪᱷᱟ, ᱱᱚᱣᱟ ᱜᱟᱰᱟ ᱛᱤᱱ ᱫᱤᱱ ᱠᱷᱚᱱ ᱱᱚᱝᱠᱟ ᱯᱚᱨᱤᱥᱛᱷᱤᱛᱤ? ᱱᱚᱣᱟ ᱜᱟᱰᱟ ᱡᱟᱹᱱᱤᱡ ᱟᱡᱤᱵᱚᱱ ᱢᱮᱱᱟᱜ ᱜᱮᱭᱟ ᱱᱚᱝᱠᱟ ᱜᱮ᱾ ᱛᱤᱱᱟᱹᱜ ᱮᱴᱠᱮᱴᱚᱬᱮ ᱟᱯᱮ? ᱫᱚᱢᱮ ᱜᱮ ᱮᱴᱠᱮᱴᱚᱬᱮ ᱛᱟᱞᱮ᱾ ᱟᱥᱟᱲ ᱵᱚᱸᱜᱟ ᱫᱚ? ᱟᱥᱟᱲ ᱵᱚᱸᱜᱟ ᱫᱚ ᱢᱟ ᱜᱟᱹᱰᱤ ᱠᱚᱦᱚᱸ ᱵᱟᱞᱮ ᱯᱟᱨᱚᱢ ᱫᱟᱲᱮᱭᱟᱜᱼᱟ, ᱰᱟᱝᱨᱟ ᱜᱟᱹᱰᱤ, ᱱᱟᱦᱮᱞ ᱦᱚᱸ ᱵᱟᱞᱮ ᱯᱟᱨᱚᱢ ᱫᱟᱲᱮᱭᱟᱜᱼᱟ, ᱟᱨ ᱦᱳᱲᱳ ᱠᱚᱦᱚᱸ ᱨᱚᱦᱚᱭ ᱵᱟᱞᱮ ᱦᱮᱡ ᱫᱟᱲᱮᱭᱟᱜᱼᱟ᱾ ᱛᱟᱦᱞᱮ ᱥᱠᱩᱞ ᱜᱤᱫᱽᱨᱟᱹ ᱫᱚ ᱚᱠᱟ ᱥᱮᱫ? ᱥᱠᱩᱞ ᱜᱤᱫᱽᱨᱟᱹ ᱫᱚ ᱱᱚᱝᱠᱟ ᱛᱮᱫᱚ ᱵᱟᱠᱚ ᱦᱤᱡᱩᱜᱼᱟ, ᱢᱟᱱᱮ ᱵᱚᱱᱫᱚ ᱠᱚ ᱛᱟᱦᱮᱱᱟ, ᱪᱷᱩᱴᱤ ᱨᱮᱜᱮ ᱠᱚ ᱛᱟᱦᱮᱱᱟ᱾ ᱦᱚᱥᱯᱤᱴᱟᱞ ᱠᱚ? ᱦᱚᱥᱯᱤᱴᱟᱞ ᱫᱚ ᱵᱟᱹᱱᱩᱜᱼᱟ ᱱᱚᱝᱠᱟ ᱛᱮᱫᱚ, ᱚᱱᱟ ᱦᱚᱨ ᱜᱮ ᱵᱟᱹᱱᱩᱜᱼᱟ᱾ ᱱᱚᱣᱟ ᱠᱚᱫᱚ ᱦᱚᱥᱯᱤᱴᱟᱞ ᱦᱚᱸ ᱵᱟᱹᱱᱩᱜᱼᱟ᱾ ᱛᱮᱦᱮᱧ ᱛᱚ ᱢᱚᱱᱛᱨᱤ ᱵᱤᱨᱵᱟᱦᱟ ᱦᱮᱡ ᱞᱮᱱ ᱛᱟᱦᱮᱸᱫ ᱟᱨ, ᱦᱮᱸ, ᱮᱢ ᱦᱚᱴᱚ ᱠᱟᱫᱟᱭ ᱡᱮ, ᱦᱳᱭ, ᱤᱞᱮᱠᱥᱚᱱ ᱞᱟᱦᱟ, ᱦᱮᱸ, ᱯᱳᱞ ᱵᱮᱱᱟᱣ ᱨᱮᱱᱟᱜ ᱢᱤᱫᱴᱤᱡ ᱟᱥᱥᱟᱥ ᱮᱢ ᱦᱳᱭ, ᱠᱟᱫᱟ᱾ ᱚᱱᱟ ᱢᱟᱭ ᱞᱟᱹᱭ ᱦᱚᱴᱚ ᱠᱟᱫᱟ ᱦᱟᱸᱜ ᱠᱷᱟᱱ ᱱᱤᱛᱜᱮ, ᱚᱱᱟ ᱞᱟᱹᱭ ᱦᱚᱴᱚ ᱟᱠᱟᱫ ᱛᱮ ᱱᱤᱛᱚᱜ ᱡᱟᱦᱟᱸ ᱟᱥᱟ ᱛᱟᱦᱮᱱ ᱠᱟᱱᱟ᱾ ᱜᱟᱰᱟ ᱵᱟᱱᱟᱨ ᱫᱷᱟᱨᱮ ᱟᱜᱚᱭᱟ, ᱥᱟᱢᱱᱚᱜᱚᱨ, ᱡᱚᱜᱚᱱᱱᱟᱛᱷᱯᱩᱨ, ᱵᱟᱫᱚᱨᱵᱚᱱᱤ, ᱵᱟᱥᱵᱮᱨ, ᱨᱚᱜᱷᱩᱱᱟᱛᱷᱯᱩᱨ, ᱜᱳᱯᱟᱞᱯᱩᱨ ᱮᱢᱟᱱ ᱟᱹᱛᱩ ᱠᱚᱨᱮᱱ ᱦᱚᱲ ᱱᱚᱛᱮ ᱡᱷᱟᱲᱜᱨᱟᱢ ᱟᱨ ᱦᱟᱱᱛᱮ ᱵᱮᱞᱟ ᱴᱤᱠᱨᱤ ᱥᱮᱱ ᱠᱚ ᱪᱟᱞᱟᱜᱼᱟ᱾ ᱥᱟᱱᱟᱢᱟᱜ ᱢᱮᱱᱟᱜ ᱟᱠᱟᱫᱟ, ᱡᱮᱢᱚᱱ ᱥᱠᱩᱞ, ᱵᱮᱝᱠ, ᱚᱯᱷᱤᱥ, ᱢᱮᱱᱠᱷᱟᱱ ᱡᱟᱦᱟᱸ ᱜᱟᱰᱟ ᱥᱮᱫ ᱛᱮ ᱪᱟᱞᱟᱣ ᱞᱮᱱᱠᱷᱟᱱ 1 ᱜᱷᱚᱱᱴᱟ ᱞᱟᱜᱟᱜᱼᱟ, ᱟᱨ ᱚᱱᱟ ᱜᱟᱰᱟ ᱵᱟᱝ ᱥᱮᱱ ᱞᱮᱱᱠᱷᱟᱱ ᱥᱮ ᱟᱹᱪᱩᱨ ᱠᱟᱛᱮ ᱥᱮᱱ ᱞᱮᱱᱠᱷᱟᱱ 2 ᱠᱷᱚᱱ 2.5 ᱜᱷᱚᱱᱴᱟ ᱞᱟᱜᱟᱜ ᱠᱟᱱᱟ᱾ ᱛᱮᱦᱮᱧ ᱵᱤᱨᱵᱟᱦᱟ ᱦᱮᱡ ᱠᱟᱛᱮ ᱧᱮᱞ ᱤᱫᱤ ᱠᱮᱫᱟᱭ ᱟᱨ ᱚᱱᱟ ᱟᱛᱳ ᱨᱮᱱ ᱦᱚᱲ ᱥᱟᱶᱛᱮ ᱥᱠᱩᱞ ᱯᱟᱹᱴᱷᱩᱣᱟᱹ ᱠᱚ ᱟᱹᱰᱤ ᱨᱟᱹᱥᱠᱟᱹ ᱠᱚ ᱵᱩᱡᱷᱟᱹᱣ ᱟᱠᱟᱫᱟ᱾ ᱮᱴᱠᱮᱴᱚᱬᱮ ᱫᱚ ᱟᱞᱮᱭᱟᱜ ᱫᱚ ᱫᱚᱢᱮ ᱜᱮ, ᱵᱟᱞᱮ ᱥᱮᱱ ᱫᱟᱲᱮᱭᱟᱜᱼᱟ᱾ ᱦᱟᱴ ᱵᱟᱡᱟᱨ ᱠᱚ ᱦᱚᱨ ᱛᱮᱦᱚᱸ ᱜᱟᱰᱟ ᱵᱟᱱ ᱞᱮᱱᱠᱷᱟᱱ ᱫᱚ ᱟᱞᱮ ᱫᱚ ᱵᱟᱞᱮ ᱥᱮᱱ ᱫᱟᱲᱮᱭᱟᱜᱼᱟ᱾ ᱯᱮᱲᱟ ᱯᱟᱹᱲᱦᱟᱹ ᱴᱷᱮᱱ ᱦᱚᱸ ᱵᱟᱝ? ᱯᱮᱲᱟ ᱴᱷᱮᱱ ᱢᱟ ᱵᱟᱝ, ᱟᱨᱦᱚᱸ ᱨᱩᱣᱟᱹ ᱦᱟᱹᱥᱩ ᱟᱹᱰᱤ ᱠᱤᱪᱷᱩ ᱦᱮᱱᱟᱜᱼᱟ ᱛᱚ᱾ ᱫᱚᱢᱮ ᱜᱮ ᱮᱴᱠᱮᱴᱚᱬᱮ᱾ ᱦᱚᱸ, ᱫᱚᱢᱮ ᱜᱮ ᱮᱴᱠᱮᱴᱚᱬᱮ ᱛᱟᱞᱮ ᱟᱞᱮᱭᱟᱜ ᱫᱚ᱾ ᱛᱮᱦᱮᱧ ᱵᱤᱨ ᱵᱟᱦᱟ ᱦᱮᱡ ᱞᱮᱱ ᱛᱟᱦᱮᱸᱫ ᱢᱚᱱᱛᱨᱤ, ᱦᱮᱸ᱾ ᱡᱮ ᱵᱨᱤᱡᱽ ᱵᱮᱱᱟᱣ ᱟᱯᱮᱭᱟ ᱵᱷᱳᱴ ᱞᱟᱦᱟ, ᱪᱮᱫ ᱞᱮᱠᱟ ᱵᱩᱡᱷᱟᱹᱣ ᱮᱫᱟ ᱯᱮ? ᱟᱫᱚ ᱵᱨᱤᱡᱽ ᱡᱩᱫᱤ ᱵᱮᱱᱟᱣ ᱟᱞᱮᱭᱟ ᱛᱚ ᱛᱟᱦᱞᱮ ᱟᱹᱰᱤ ᱵᱷᱟᱹᱜᱤ ᱠᱟᱛᱷᱟ ᱱᱚᱣᱟ ᱫᱚ᱾ ᱵᱨᱤᱡᱽ ᱡᱩᱫᱤ ᱵᱮᱱᱟᱣ ᱫᱟᱲᱮᱭᱟᱞᱮᱭᱟ, ᱱᱩᱱᱟᱹᱜ ᱵᱚᱪᱷᱚᱨ ᱛᱚ ᱪᱤᱞᱤ ᱦᱚᱸ ᱵᱟᱠᱚ ᱵᱮᱱᱟᱣᱟᱫ ᱞᱮᱭᱟ, ᱵᱤᱨ ᱵᱟᱦᱟ ᱦᱮᱡ ᱠᱟᱛᱮ ᱡᱩᱫᱤ ᱵᱮᱱᱟᱣ ᱫᱟᱲᱮᱭᱟᱞᱮᱭᱟ ᱛᱚ ᱟᱹᱰᱤ ᱦᱚᱸ, ᱱᱚᱣᱟ ᱜᱟᱰᱟ ᱛᱮᱜᱮ ᱥᱠᱩᱞ ᱯᱟᱨᱚᱢ ᱦᱩᱭᱩᱜ ᱛᱟᱦᱮᱸᱜᱼᱟ ᱛᱟᱲᱟᱢ ᱠᱟᱛᱮ᱾ ᱟᱫᱚ ᱵᱨᱤᱡᱽ ᱵᱟᱝ ᱛᱟᱦᱮᱸ ᱠᱟᱱ ᱛᱮ, ᱫᱟᱜ ᱵᱟᱱ ᱞᱮᱠᱷᱟᱱ ᱟᱫᱚ ᱪᱟᱞᱟᱣ ᱦᱚᱸ ᱥᱠᱩᱞ ᱵᱚᱱᱫᱚ ᱛᱟᱦᱮᱱ ᱛᱟᱦᱮᱸᱜᱼᱟ᱾ ᱛᱮᱦᱮᱧ ᱛᱚ ᱢᱚᱱᱛᱨᱤ ᱦᱮᱡ ᱠᱟᱛᱮ ᱟᱯᱮ ᱟᱥᱥᱟᱥ ᱮ ᱮᱢ ᱦᱚᱴᱚ ᱟᱫ ᱯᱮᱭᱟ ᱡᱮ ᱵᱨᱤᱡᱽ ᱵᱮᱱᱟᱣ ᱟᱯᱮᱭᱟ, ᱪᱮᱫ ᱞᱮᱠᱟ ᱵᱩᱡᱷᱟᱹᱣ ᱮᱫᱟ? ᱦᱚᱸ, ᱨᱟᱹᱥᱠᱟᱹ ᱜᱤᱧ ᱵᱩᱡᱷᱟᱹᱣ ᱮᱫᱟ᱾ ᱟᱫᱚ ᱵᱨᱤᱡᱽ ᱪᱮᱛᱟᱱ ᱛᱤᱧ ᱪᱟᱞᱟᱜᱼᱟ ᱛᱚ ᱵᱷᱟᱜᱮ ᱜᱮ, ᱜᱟᱰᱟ ᱵᱟᱝ ᱨᱮᱦᱚᱸ ᱥᱠᱩᱞᱤᱧ ᱪᱟᱞᱟᱣ ᱫᱟᱲᱮᱭᱟᱜᱼᱟ᱾ ᱱᱚᱣᱟ ᱵᱮᱞᱟᱴᱮᱠᱨᱤ ᱯᱚᱧᱪᱟᱭᱮᱛ ᱥᱮ ᱱᱚᱣᱟ ᱠᱷᱟᱹᱠᱲᱤ ᱜᱟᱰᱟ ᱟᱨ ᱦᱚᱨ ᱨᱮᱱᱟᱜ ᱫᱩᱠ ᱫᱟᱸᱫᱮᱨ ᱧᱮᱞᱛᱮ ᱯᱚᱫᱽᱢᱚᱥᱨᱤ ᱦᱟᱢᱮᱴ ᱟᱠᱟᱫ ᱠᱷᱮᱨᱣᱟᱞ ᱥᱚᱨᱮᱱ ᱚᱞ ᱞᱮᱫᱟᱭ ᱜᱟᱭᱟᱱ ᱯᱩᱛᱷᱤ ᱡᱮ ᱪᱮᱫ ᱨᱮ ᱪᱤᱠᱟᱹᱭᱮᱱᱟ᱾ ᱛᱮᱦᱮᱧ ᱠᱷᱮᱨᱣᱟᱞ ᱥᱚᱨᱮᱱ ᱛᱟᱦᱮᱸ ᱟᱠᱟᱱᱟᱭ ᱥᱟᱶᱛᱮ ᱟᱨ ᱧᱟᱯᱟᱢ ᱮᱱᱟᱭ ᱜᱟᱰᱟ ᱜᱷᱟᱴ ᱨᱮ ᱢᱚᱱᱛᱨᱤ ᱵᱤᱨᱵᱟᱦᱟ ᱥᱟᱶᱛᱮ ᱨᱚᱯᱚᱲ ᱦᱚᱸᱭ ᱨᱚᱯᱚᱲ ᱮᱱᱟ᱾ ᱛᱮᱦᱮᱧ ᱠᱷᱮᱨᱣᱟᱞ ᱥᱚᱨᱮᱱ ᱥᱟᱶᱛᱮ ᱟᱹᱛᱩ ᱦᱚᱲᱟᱜ ᱟᱭᱢᱟ ᱫᱤᱱᱟᱜ ᱡᱟᱦᱟᱸ ᱟᱸᱥ ᱠᱩᱠᱢᱩ, ᱚᱱᱟ ᱯᱩᱨᱚᱱᱚᱜ ᱦᱚᱨ ᱨᱮ᱾ ᱵᱟᱱᱟᱨ ᱯᱟᱥᱴᱟ ᱧᱮᱞ ᱵᱟᱲᱟ ᱛᱟᱭᱱᱚᱢ ᱥᱟᱱᱟᱢ ᱦᱚᱲᱟᱜ ᱫᱩᱠ ᱦᱟᱨᱠᱮᱛ ᱟᱸᱡᱚᱢ ᱠᱟᱛᱮ ᱵᱤᱨ ᱢᱚᱱᱛᱨᱤ ᱢᱮᱛᱟᱣᱟᱫ ᱠᱚᱣᱟᱭ ᱡᱮ ᱦᱤᱡᱩᱜ ᱠᱟᱱ ᱯᱚᱧᱪᱟᱭᱮᱛ ᱵᱷᱳᱴ ᱞᱟᱦᱟ ᱨᱮᱜᱮ ᱠᱟᱹᱢᱤ ᱮᱛᱚᱦᱚᱵᱚᱜᱼᱟ, ᱢᱮᱱᱠᱷᱟᱱ ᱟᱯᱮ ᱠᱚᱣᱟᱜ ᱜᱚᱲᱚ ᱠᱚ ᱡᱮᱢᱚᱱ ᱧᱟᱢ ᱢᱟᱞᱮ ᱢᱮᱱᱛᱮ ᱞᱟᱹᱭ ᱟᱠᱟᱫᱟᱭ᱾ ᱵᱮᱞᱟᱴᱤᱠᱨᱤ ᱠᱷᱚᱱ ᱱᱚᱣᱟ ᱫᱚᱠᱠᱷᱤᱱ ᱯᱟᱦᱴᱟ ᱡᱟᱦᱟᱸ ᱠᱚ ᱛᱟᱦᱮᱱᱟ, ᱱᱚᱣᱟ ᱫᱚ ᱢᱮᱠᱥᱤᱢᱟᱢ ᱜᱮ ᱟᱞᱮ ᱥᱟᱱᱛᱟᱲ ᱢᱮᱱᱟᱜ ᱠᱚᱣᱟ ᱟᱨ ᱢᱟᱦᱟᱛᱚ ᱠᱚ ᱢᱮᱱᱟᱜ ᱠᱚᱣᱟ, ᱢᱟᱦᱞᱮ ᱠᱚ ᱢᱮᱱᱟᱜ ᱞᱮᱭᱟ᱾ ᱢᱮᱱᱠᱷᱟᱱ ᱱᱩᱱᱟᱹᱜ ᱥᱟᱱᱛᱚ ᱥᱤᱥᱴᱚᱣᱟ ᱠᱚ, ᱱᱩᱠᱩ ᱫᱚ ᱛᱤᱥ ᱦᱚᱸ ᱱᱚᱝᱠᱟ ᱠᱟᱹᱭᱡᱟᱹ ᱠᱷᱟᱹᱯᱟᱹᱨᱤ ᱫᱚ ᱵᱟᱝ ᱠᱚ ᱪᱟᱞᱟᱣ ᱠᱟᱱᱟ᱾ ᱢᱮᱱᱠᱷᱟᱱ ᱡᱚᱠᱷᱚᱱ ᱜᱮ ᱤᱧᱤᱧ ᱦᱤᱡᱩᱜᱼᱟ ᱥᱮ ᱱᱤᱨᱚᱧᱡᱚᱱ ᱦᱟᱸᱥᱫᱟᱭ ᱦᱤᱡᱩᱜᱼᱟ ᱥᱮ ᱟᱨᱦᱚᱸ ᱚᱱᱠᱟᱱ ᱜᱟᱹᱠᱷᱩᱲᱤᱭᱟᱹ ᱠᱚ ᱦᱤᱡᱩᱜᱼᱟ, ᱩᱱ ᱥᱚᱢᱚᱭ ᱠᱷᱟᱹᱞᱤ ᱠᱚ ᱞᱟᱹᱭᱟ, "ᱢᱟᱥᱮ ᱜᱚᱢᱠᱮ, ᱧᱮᱞ ᱛᱟᱵᱚᱱ ᱯᱮᱥᱮ, ᱪᱮᱫᱟᱜ ᱵᱟᱝ ᱦᱩᱭᱩᱜ ᱠᱟᱱᱟ? ᱟᱯᱮ ᱢᱟᱛᱚ ᱡᱷᱟᱲᱜᱨᱟᱢ ᱴᱟᱲᱜᱨᱟᱢ ᱠᱚᱨᱮ ᱯᱮ ᱛᱟᱦᱮᱱᱟ, ᱪᱟᱹᱠᱨᱤ ᱴᱟᱹᱠᱨᱤ ᱠᱟᱫᱟ ᱯᱮ, ᱥᱮᱬᱟ ᱥᱮᱬᱟ ᱜᱚᱢᱠᱮ ᱠᱚ ᱥᱟᱶ ᱩᱯᱨᱩᱢ ᱢᱮᱱᱟᱜ ᱛᱟᱯᱮᱭᱟ, ᱪᱮᱫᱟᱜ ᱵᱟᱝ ᱦᱩᱭᱩᱜ ᱠᱟᱱᱟ?" ᱚᱠᱟᱛᱮ ᱦᱮᱡ ᱞᱮᱱᱟ ᱟᱨ ᱪᱮᱫ ᱠᱷᱟᱹᱛᱤᱨ ᱦᱮᱡ ᱞᱮᱱᱟ? ᱟᱪᱪᱷᱟ, ᱱᱚᱰᱮ ᱢᱟᱱᱮ ᱠᱷᱟᱠᱲᱤ ᱜᱟᱰᱟ ᱡᱟᱦᱟᱸ, ᱢᱟᱱᱮ ᱟᱹᱰᱤ ᱫᱤᱱ ᱠᱷᱚᱱ ᱜᱮ ᱢᱤᱫᱴᱮᱱ ᱰᱤᱢᱟᱱᱰ ᱛᱟᱦᱮᱸ ᱠᱟᱱ ᱛᱟᱠᱚᱣᱟ ᱡᱮ ᱱᱚᱰᱮ ᱢᱤᱫᱴᱮᱱ ᱵᱨᱤᱡᱽ ᱡᱩᱫᱤ ᱦᱩᱭᱩᱜᱼᱟ, ᱛᱟᱦᱞᱮ ᱦᱤᱡᱩᱜ ᱥᱮᱱᱚᱜ ᱦᱚᱲ ᱠᱚ ᱥᱩᱵᱤᱫᱷᱟ, ᱟᱹᱰᱤ ᱟᱢᱫᱟ ᱟᱹᱛᱩ ᱦᱚᱸ ᱢᱮᱱᱟᱜᱼᱟ᱾ ᱛᱚ ᱚᱱᱟ ᱧᱮᱞ ᱞᱟᱹᱜᱤᱫ ᱜᱮ ᱦᱮᱡ ᱦᱩᱭ ᱠᱟᱱᱟ, ᱡᱟᱛᱮ ᱯᱚᱧᱪᱟᱭᱮᱛ ᱤᱞᱮᱠᱥᱚᱱ ᱞᱟᱦᱟ, ᱢᱟᱱᱮ ᱠᱟᱹᱢᱤ ᱜᱟᱱᱚᱜᱼᱟ᱾ ᱚᱱᱟ ᱰᱤᱮᱢ ᱥᱟᱞᱟᱜ ᱦᱚᱸ ᱠᱟᱛᱷᱟ ᱦᱩᱭ ᱠᱟᱱᱟ, ᱱᱚᱰᱮ ᱡᱮᱞᱟ ᱯᱚᱨᱤᱥᱚᱫᱽ ᱡᱟᱦᱟᱸᱭ ᱢᱮᱱᱟᱜ ᱠᱚ ᱩᱱᱠᱩ ᱥᱟᱞᱟᱜ ᱦᱚᱸ᱾ ᱛᱚ ᱤᱧ ᱯᱟᱦᱴᱟ ᱠᱷᱚᱱ ᱡᱟᱦᱟᱸ ᱛᱤᱱᱟᱹᱜ ᱞᱚᱜᱚᱱ ᱜᱟᱱᱚᱜᱼᱟ, ᱢᱟᱱᱮ ᱚᱱᱟ ᱠᱷᱟᱹᱛᱤᱨ ᱜᱮ ᱧᱮᱧᱮᱞ ᱤᱧ ᱦᱮᱡ ᱞᱮᱱᱟ᱾ ᱚᱱᱠᱟ ᱠᱤ ᱟᱹᱵᱤᱱᱟᱜ ᱩᱭᱦᱟᱹᱨ ᱢᱮᱱᱟᱜᱼᱟ ᱛᱤᱱ ᱠᱚᱛᱮ ᱮᱦᱚᱵᱚᱜᱼᱟ ᱠᱟᱹᱢᱤ ᱠᱚ? ᱢᱟᱱᱮ ᱛᱤᱱ ᱠᱚᱛᱮ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱯᱚᱧᱪᱟᱭᱮᱛ ᱤᱞᱮᱠᱥᱚᱱ ᱞᱟᱦᱟ ᱫᱚ ᱮᱦᱚᱵᱚᱜᱼᱟ᱾ ᱱᱚᱣᱟ ᱠᱚ ᱠᱟᱛᱷᱟ ᱟᱸᱡᱚᱢ ᱠᱟᱛᱮ ᱟᱨ ᱵᱤᱨ ᱢᱚᱱᱛᱨᱤ ᱛᱮᱦᱮᱧ ᱠᱷᱟᱹᱠᱲᱤ ᱜᱟᱰᱟ ᱞᱮᱵᱮᱫ ᱠᱟᱛᱮ ᱧᱮᱞ ᱞᱟᱹᱜᱤᱫ ᱛᱮ ᱚᱱᱟ ᱥᱩᱨ ᱟᱛᱳ ᱨᱮᱱ ᱦᱚᱲ ᱠᱚᱦᱚᱸ ᱠᱚ ᱦᱮᱡ ᱞᱮᱱ ᱛᱟᱦᱮᱸᱫ᱾ ᱥᱟᱶᱛᱮ ᱟᱹᱰᱤ ᱨᱟᱹᱥᱠᱟᱹ ᱠᱚ ᱟᱴᱠᱟᱨ ᱠᱮᱫᱟ, ᱪᱮᱫᱟᱜ ᱥᱮ ᱟᱠᱚᱣᱟᱜ ᱩᱱᱟᱹᱜ ᱫᱤᱱ ᱨᱮᱱᱟᱜ ᱠᱩᱠᱢᱩ ᱛᱮᱦᱮᱧ ᱥᱟᱹᱨᱤᱜ ᱦᱚᱨ ᱨᱮ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾